ᱱᱟᱝ, ᱡᱟᱦᱟᱸ ᱫᱚ ᱤᱝᱨᱮᱡᱤ ᱛᱮ ᱴᱮᱱᱥ ᱠᱚ ᱢᱮᱛᱟᱜ ᱠᱟᱱᱟ᱾ ᱚᱠᱛᱚ ᱨᱮᱭᱟᱜ ᱞᱮᱠᱷᱟ ᱡᱚᱠᱷᱟ ᱜᱮ ᱱᱟᱝ᱾ ᱱᱟᱝ ᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ ᱢᱤᱫ, ᱱᱤᱛᱟᱹᱝ ᱱᱟᱝ, ᱯᱨᱮᱡᱮᱱᱴ ᱴᱮᱱᱥ, ᱵᱟᱨ, ᱮᱱᱟᱝ ᱱᱟᱝ, ᱯᱟᱥᱴ ᱴᱮᱱᱥ, ᱯᱮ, ᱫᱟᱨᱟᱭ ᱱᱟᱝ, ᱯᱷᱤᱭᱩᱪᱟᱨ ᱴᱮᱱᱥ᱾ ᱱᱤᱛᱟᱹᱝ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱨᱮᱡᱮᱱᱴ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱱᱤᱛ ᱦᱚᱸ ᱥᱩᱥᱟᱹᱨᱚᱜ ᱠᱟᱱᱟ ᱥᱮ ᱥᱟᱹᱨᱤ ᱜᱷᱚᱴᱚᱱ ᱵᱩᱡᱷᱟᱹᱜᱼᱟ, ᱚᱱᱟ ᱫᱚ ᱱᱤᱛᱟᱹᱝ ᱱᱟᱝ ᱠᱚ ᱢᱮᱛᱟᱜᱼᱟ᱾ ᱱᱤᱛᱟᱹᱝ ᱱᱟᱝ ᱫᱚ ᱯᱮ ᱦᱟᱹᱴᱤᱧ ᱛᱮ ᱦᱟᱹᱴᱤᱧ ᱟᱠᱟᱱᱟ, ᱡᱮᱞᱮᱠᱟ ᱫᱤᱱᱟᱹᱢ ᱱᱤᱛᱟᱹᱝ ᱱᱟᱝ, ᱡᱟᱦᱟᱸ ᱫᱚ ᱯᱨᱮᱡᱮᱱᱴ ᱤᱱᱰᱮᱯᱷᱤᱱᱟᱭᱤᱴ ᱴᱮᱱᱥ, ᱪᱚᱞᱚᱛ ᱱᱤᱛᱟᱹᱝ ᱱᱟᱝ, ᱡᱟᱦᱟᱸ ᱫᱚ ᱯᱨᱮᱡᱮᱱᱴ ᱠᱚᱱᱴᱤᱱᱤᱭᱩᱣᱟᱥ ᱴᱮᱱᱥ, ᱥᱟᱹᱛᱟᱹᱱ ᱱᱤᱛᱟᱹᱝ ᱱᱟᱝ, ᱡᱟᱦᱟᱸ ᱫᱚ ᱯᱨᱮᱡᱮᱱᱴ ᱯᱟᱨᱯᱷᱮᱠᱴ ᱴᱮᱱᱥ᱾ ᱫᱤᱱᱟᱹᱢ ᱱᱤᱛᱟᱹᱝ ᱱᱟᱝ, ᱡᱟᱦᱟᱸ ᱫᱚᱠᱚ ᱢᱮᱱᱫᱟ ᱯᱨᱮᱡᱮᱱᱴ ᱤᱱᱰᱮᱯᱷᱤᱱᱟᱭᱤᱴ ᱴᱮᱱᱥ, ᱡᱟᱦᱟᱸ ᱠᱟᱱᱣᱟ ᱛᱮ ᱱᱤᱛ ᱚᱠᱛᱚ ᱨᱮᱭᱟᱜ ᱠᱟᱹᱢᱤ ᱟᱨ ᱵᱟᱝᱠᱷᱟᱱ ᱥᱟᱹᱨᱤ ᱜᱷᱚᱴᱚᱱ ᱵᱩᱡᱷᱟᱹᱜᱼᱟ, ᱚᱱᱠᱟᱱ ᱱᱟᱝ ᱫᱚ ᱫᱤᱱᱟᱹᱢ ᱱᱤᱛᱟᱹᱝ ᱱᱟᱝ ᱠᱚ ᱢᱮᱛᱟᱜᱼᱟ᱾ ᱡᱮᱞᱮᱠᱟ, ᱥᱮᱛᱟᱜ ᱵᱮᱨᱮᱫ ᱥᱟᱶᱛᱮ ᱤᱧ ᱫᱚᱧ ᱦᱩᱛᱩᱢᱚᱜᱼᱟ, ᱵᱮᱲᱟ ᱫᱚ ᱯᱩᱵ ᱥᱮᱫ ᱮ ᱨᱟᱠᱟᱵᱼᱟ᱾ ᱪᱚᱞᱚᱛ ᱱᱤᱛᱟᱹᱝ ᱱᱟᱝ, ᱡᱟᱦᱟᱸ ᱫᱚᱠᱚ ᱢᱮᱱᱫᱟ ᱯᱨᱮᱡᱮᱱᱴ ᱠᱚᱱᱴᱤᱱᱤᱭᱩᱣᱟᱥ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱫᱚ ᱱᱤᱛ ᱦᱚᱸ ᱪᱟᱞᱟᱜ ᱠᱟᱱ ᱜᱮᱭᱟ ᱢᱮᱱᱛᱮ ᱵᱩᱡᱷᱟᱹᱜᱼᱟ, ᱚᱱᱠᱟᱱ ᱱᱟᱝ ᱫᱚ ᱪᱚᱞᱚᱛ ᱱᱤᱛᱟᱹᱝ ᱱᱟᱝ ᱠᱚ ᱢᱮᱛᱟᱜᱼᱟ᱾ ᱡᱮᱞᱮᱠᱟ, ᱢᱤᱨᱩ ᱫᱟᱠᱟᱭ ᱤᱥᱤᱱ ᱮᱫᱟ, ᱟᱞᱮ ᱫᱚᱞᱮ ᱮᱱᱮᱡ ᱫᱟ᱾ ᱥᱟᱹᱛᱟᱹᱱ ᱱᱤᱛᱟᱹᱝ ᱱᱟᱝ, ᱡᱟᱦᱟᱸ ᱫᱚ ᱠᱚ ᱢᱮᱱᱫᱟ ᱯᱨᱮᱡᱮᱱᱴ ᱯᱟᱨᱯᱷᱮᱠᱴ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱫᱚ ᱱᱤᱛ ᱜᱮ ᱦᱩᱭ ᱥᱟᱹᱛᱟᱹᱱ ᱢᱮᱱᱛᱮ ᱵᱩᱡᱷᱟᱹᱜᱼᱟ, ᱚᱱᱠᱟᱱ ᱱᱟᱝ ᱫᱚ ᱥᱟᱹᱛᱟᱹᱱ ᱱᱤᱛᱟᱹᱝ ᱱᱟᱝ ᱠᱚ ᱢᱮᱛᱟᱜᱼᱟ᱾ ᱡᱮᱞᱮᱠᱟ, ᱨᱤᱢᱤᱞ ᱥᱤᱨᱯᱟᱹᱭ ᱧᱟᱢ ᱟᱠᱟᱫᱟ, ᱤᱧ ᱦᱟᱣᱲᱟ ᱯᱳᱞᱤᱧ ᱯᱟᱨᱚᱢ ᱮᱱᱟ᱾ ᱥᱚᱨᱤ, ᱚᱱᱟ ᱫᱚ ᱨᱤᱢᱤᱞ ᱫᱚ ᱵᱟᱝ ᱦᱩᱭᱩᱜᱼᱟ, ᱚᱞ ᱢᱮᱱᱟᱜᱼᱟ ᱦᱮᱢᱟᱞ ᱥᱤᱨᱯᱟᱹᱭ ᱧᱟᱢ ᱟᱠᱟᱫᱟ᱾ ᱮᱱᱟᱝ ᱱᱟᱝ, ᱡᱟᱦᱟᱸ ᱫᱚ ᱤᱝᱨᱮᱡᱤ ᱛᱮᱠᱚ ᱢᱮᱛᱟᱜ ᱠᱟᱱᱟ ᱯᱟᱥᱴ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱮᱱᱟᱝ ᱨᱮ ᱦᱩᱭ ᱥᱟᱹᱛ ᱟᱠᱟᱱᱟ ᱵᱩᱡᱷᱟᱹᱜᱼᱟ, ᱚᱱᱟ ᱫᱚ ᱮᱱᱟᱝ ᱱᱟᱝ ᱠᱚ ᱢᱮᱛᱟᱜᱼᱟ᱾ ᱮᱱᱟᱝ ᱱᱟᱝ ᱫᱚ ᱯᱮ ᱦᱟᱹᱴᱤᱧ ᱛᱮ ᱦᱟᱹᱴᱤᱧ ᱟᱠᱟᱱᱟ, ᱡᱮᱞᱮᱠᱟ ᱥᱩᱯᱩᱨ ᱮᱱᱟᱝ ᱱᱟᱝ, ᱡᱟᱦᱟᱸ ᱫᱚ ᱯᱟᱥᱴ ᱤᱱᱰᱮᱯᱷᱤᱱᱟᱭᱤᱴ ᱴᱮᱱᱥ, ᱪᱚᱞᱚᱛ ᱮᱱᱟᱝ ᱱᱟᱝ, ᱡᱟᱦᱟᱸ ᱫᱚ ᱯᱟᱥᱴ ᱠᱚᱱᱴᱤᱱᱤᱭᱩᱣᱟᱥ ᱴᱮᱱᱥ, ᱥᱟᱺᱜᱤᱧ ᱮᱱᱟᱝ ᱱᱟᱝ, ᱡᱟᱦᱟᱸ ᱫᱚ ᱯᱟᱥᱴ ᱯᱟᱨᱯᱷᱮᱠᱴ ᱴᱮᱱᱥ᱾ ᱥᱩᱯᱩᱨ ᱮᱱᱟᱝ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱟᱥᱴ ᱤᱱᱰᱤᱯᱷᱤᱱᱟᱭᱤᱴ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱢᱤᱫ ᱜᱷᱟᱹᱲᱤᱡ ᱞᱟᱦᱟᱨᱮ ᱦᱩᱭ ᱥᱟᱹᱛ ᱮᱱᱟ ᱢᱮᱱᱛᱮ ᱵᱩᱡᱷᱟᱹᱜᱼᱟ, ᱚᱱᱟ ᱫᱚ ᱥᱩᱯᱩᱨ ᱮᱱᱟᱝ ᱱᱟᱝ ᱠᱚ ᱢᱮᱛᱟᱜᱼᱟ᱾ ᱡᱮᱞᱮᱠᱟ, ᱟᱹᱞᱤᱧ ᱥᱳᱲᱮ ᱡᱚᱢ ᱠᱮᱫᱟᱞᱤᱧ, ᱤᱛᱩᱱ ᱟᱥᱲᱟ ᱠᱷᱚᱱ ᱦᱮᱡ ᱱᱟᱞᱮ᱾ ᱱᱚᱰᱮ ᱱᱚᱣᱟ ᱠᱤᱱ ᱫᱚ ᱵᱟᱨᱭᱟ ᱜᱮ ᱥᱩᱯᱩᱨ ᱮᱱᱟᱝ ᱱᱟᱝ ᱠᱟᱱᱟ᱾ ᱪᱚᱞᱚᱛ ᱮᱱᱟᱝ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱟᱥᱴ ᱠᱚᱱᱴᱤᱱᱤᱭᱩᱣᱟᱥ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱫᱚ ᱮᱱᱟᱝ ᱪᱟᱞᱟᱜ ᱠᱟᱱ ᱛᱟᱦᱮᱸ ᱵᱩᱡᱷᱟᱹᱜᱼᱟ, ᱚᱱᱠᱟᱱ ᱱᱟᱝ ᱫᱚ ᱪᱚᱞᱚᱛ ᱮᱱᱟᱝ ᱱᱟᱝ ᱠᱚ ᱢᱮᱛᱟᱜᱼᱟ᱾ ᱡᱮᱞᱮᱠᱟ, ᱟᱢᱮᱢ ᱩᱢᱚᱜ ᱠᱟᱱ ᱛᱟᱦᱮᱸ ᱜᱮᱭᱟ, ᱟᱢᱮᱢ ᱡᱟᱹᱯᱤᱫᱮᱫ ᱛᱟᱦᱮᱱᱟ, ᱱᱚᱣᱟ ᱠᱤᱱ ᱫᱚ ᱪᱚᱞᱚᱛ ᱮᱱᱟᱝ ᱱᱟᱝ ᱠᱚ ᱢᱮᱛᱟᱜᱼᱟ᱾ ᱥᱟᱺᱜᱤᱧ ᱮᱱᱟᱝ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱟᱥᱴ ᱯᱟᱨᱯᱷᱮᱠᱴ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱫᱚ ᱟᱹᱰᱤ ᱮᱱᱟᱝ ᱨᱮ ᱦᱩᱭ ᱥᱟᱹᱛ ᱟᱠᱟᱱᱟ ᱢᱮᱱᱛᱮ ᱵᱩᱡᱷᱟᱹᱜᱼᱟ, ᱚᱱᱠᱟᱱ ᱱᱟᱝ ᱫᱚ ᱥᱟᱺᱜᱤᱧ ᱮᱱᱟᱝ ᱱᱟᱝ ᱠᱚ ᱢᱮᱛᱟᱜᱼᱟ᱾ ᱡᱮᱞᱮᱠᱟ, ᱤᱧᱤᱧ ᱧᱮᱞ ᱞᱮᱫᱮᱭᱟ, ᱵᱟᱹᱵᱩᱭ ᱡᱟᱢᱥᱮᱫᱽᱯᱩᱨᱮ ᱥᱮᱱ ᱞᱮᱱᱟ, ᱱᱚᱣᱟ ᱠᱤᱱ ᱫᱚ ᱥᱟᱺᱜᱤᱧ ᱮᱱᱟᱝ ᱱᱟᱝ ᱨᱮᱱᱟᱜ ᱫᱟᱹᱭᱠᱟᱹ ᱠᱟᱱᱟ᱾ ᱫᱟᱨᱟᱭ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱷᱤᱭᱩᱪᱟᱨ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱛᱟᱭᱚᱢ ᱛᱮ ᱥᱮ ᱫᱟᱨᱟᱭ ᱠᱟᱱ ᱚᱠᱛᱚ ᱨᱮ ᱦᱩᱭᱩᱜᱼᱟ ᱵᱩᱡᱷᱟᱹᱜᱼᱟ, ᱚᱱᱟ ᱫᱚ ᱫᱟᱨᱟᱭ ᱱᱟᱝ ᱠᱚ ᱢᱮᱛᱟᱜᱼᱟ᱾ ᱫᱟᱨᱟᱭ ᱱᱟᱝ ᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ ᱡᱮᱞᱮᱠᱟ, ᱥᱩᱯᱩᱨ ᱫᱟᱨᱟᱭ ᱱᱟᱝ, ᱡᱟᱦᱟᱸ ᱫᱚ ᱯᱷᱤᱭᱩᱪᱟᱨ ᱤᱱᱰᱤᱯᱷᱤᱱᱟᱭᱤᱴ ᱴᱮᱱᱥ, ᱪᱚᱞᱚᱛ ᱫᱟᱨᱟᱭ ᱱᱟᱝ, ᱡᱟᱦᱟᱸ ᱫᱚ ᱯᱷᱤᱭᱩᱪᱟᱨ ᱠᱚᱱᱴᱤᱱᱤᱭᱩᱣᱟᱥ ᱴᱮᱱᱥ, ᱟᱨ ᱥᱟᱺᱜᱤᱧ ᱫᱟᱨᱟᱭ ᱱᱟᱝ, ᱡᱟᱦᱟᱸ ᱫᱚ ᱯᱷᱤᱭᱩᱪᱟᱨ ᱯᱟᱨᱯᱷᱮᱠᱴ ᱴᱮᱱᱥ᱾ ᱥᱩᱯᱩᱨ ᱮᱱᱟᱝ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱷᱤᱭᱩᱪᱟᱨ ᱤᱱᱰᱤᱯᱷᱤᱱᱟᱭᱤᱴ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱫᱚ ᱟᱹᱣᱨᱤ ᱦᱩᱭᱩᱜᱼᱟ, ᱦᱩᱭᱩᱜ ᱞᱟᱹᱜᱤᱫᱚᱜ ᱠᱟᱱᱟ ᱵᱩᱡᱷᱟᱹᱜᱼᱟ, ᱚᱱᱠᱟᱱ ᱱᱟᱝ ᱫᱚ ᱥᱩᱯᱩᱨ ᱫᱟᱨᱟᱭ ᱱᱟᱝ ᱠᱚ ᱢᱮᱛᱟᱜᱼᱟ᱾ ᱡᱮᱞᱮᱠᱟ, ᱤᱧ ᱠᱳᱞᱠᱟᱛᱟᱧ ᱥᱮᱱᱚᱜᱼᱟ, ᱨᱤᱢᱤᱞ ᱦᱟᱹᱠᱩᱭ ᱥᱟᱵ ᱠᱚᱣᱟ ᱦᱟᱸᱜ᱾ ᱪᱚᱞᱚᱛ ᱫᱟᱨᱟᱭ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱷᱤᱭᱩᱪᱟᱨ ᱠᱚᱱᱴᱤᱱᱤᱭᱩᱣᱟᱥ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱫᱚ ᱦᱟᱯᱮᱱ ᱪᱟᱞᱟᱜ ᱟᱠᱟᱱ ᱜᱮ ᱛᱟᱦᱮᱱᱟ, ᱚᱱᱠᱟᱱ ᱱᱟᱝ ᱫᱚ ᱪᱚᱞᱚᱛ ᱫᱟᱨᱟᱭ ᱱᱟᱝ ᱠᱚ ᱢᱮᱛᱟᱜᱼᱟ᱾ ᱡᱮᱞᱮᱠᱟ, ᱤᱧ ᱩᱱᱫᱚ ᱮᱱᱮᱡ ᱟᱠᱟᱧ ᱛᱟᱦᱮᱱᱟ ᱦᱟᱸᱜ᱾ ᱟᱯᱮ ᱥᱮᱛᱟᱜ ᱨᱮ ᱯᱟᱲᱦᱟᱣ ᱟᱠᱟᱯᱮ ᱛᱟᱦᱮᱱᱟ ᱦᱟᱸᱜ᱾ ᱥᱟᱺᱜᱤᱧ ᱫᱟᱨᱟᱭ ᱱᱟᱝ, ᱡᱟᱦᱟᱸ ᱫᱚ ᱤᱝᱨᱮᱡᱤ ᱛᱮᱠᱚ ᱢᱮᱱᱫᱟ ᱯᱷᱤᱭᱩᱪᱟᱨ ᱯᱟᱨᱯᱷᱮᱠᱴ ᱴᱮᱱᱥ, ᱡᱟᱦᱟᱸ ᱠᱟᱱᱣᱟ ᱨᱮᱭᱟᱜ ᱠᱟᱹᱢᱤ ᱫᱚ ᱦᱟᱯᱮᱱ ᱫᱤᱱ ᱨᱮ ᱦᱩᱭᱩᱜ ᱜᱮᱭᱟ ᱢᱮᱱᱛᱮ ᱵᱩᱡᱷᱟᱹᱜᱼᱟ᱾ ᱚᱱᱠᱟᱱ ᱱᱟᱝ ᱫᱚ ᱥᱟᱺᱜᱤᱧ ᱫᱟᱨᱟᱭ ᱱᱟᱝ ᱠᱚ ᱢᱮᱛᱟᱜᱼᱟ᱾ ᱡᱮᱞᱮᱠᱟ, ᱤᱧ ᱨᱚᱱᱚᱲᱤᱧ ᱚᱞᱟ ᱱᱟᱦᱟᱜ, ᱟᱞᱮ ᱠᱟᱹᱦᱱᱤ ᱞᱮ ᱯᱟᱲᱦᱟᱣᱟ ᱱᱟᱦᱟᱜ᱾